ᱵᱚᱨᱵᱟᱫᱮᱱ᱾ ᱳ ᱢᱟᱥᱮ ᱴᱩᱨᱩ ᱞᱚᱵᱷ, ᱴᱩᱨᱩ ᱞᱚᱵᱷ ᱠᱟᱛᱮᱧ ᱠᱟᱸᱜᱟᱞ᱾ ᱛᱚ ᱦᱮᱞᱳ ᱯᱷᱨᱮᱱᱰᱥ, ᱤᱧ ᱵᱤᱢᱚᱞ ᱟᱨ ᱟᱯᱮ ᱯᱮ ᱧᱮᱞᱮᱫᱼᱟ ᱢᱩᱨᱢᱩ ᱜᱚᱥᱤ ᱚᱯᱷᱤᱥᱤᱭᱟᱞ ᱭᱩᱴᱩᱵᱽ ᱪᱮᱱᱮᱞ᱾ ᱛᱮ ᱟᱨ ᱛᱮᱦᱮᱧᱟᱜ ᱵᱷᱤᱰᱤᱭᱳ ᱯᱷᱮᱱᱴᱟᱥᱴᱤᱠ ᱜᱮᱭᱟ, ᱡᱮᱦᱮᱛᱩ ᱴᱨᱮᱰᱤᱥᱚᱱᱟᱞ ᱥᱮᱨᱮᱧ ᱠᱟᱱᱟ ᱟᱨ ᱟᱥᱟᱭᱟᱹᱧ ᱥᱮ ᱟᱯᱮ ᱯᱮ ᱠᱩᱥᱤᱭᱟᱜᱼᱟ᱾ ᱛᱚ ᱱᱟᱦᱟᱜ ᱡᱟᱦᱟᱸ ᱜᱮ ᱛᱮᱦᱮᱧᱟᱜ ᱥᱮᱨᱮᱧ ᱠᱚᱧ ᱟᱹᱜᱩ ᱟᱠᱟᱫᱼᱟ, ᱛᱚ ᱛᱟᱨᱟ ᱥᱴᱟᱨᱴᱤᱝ ᱪᱮᱱᱮᱞᱥ ᱠᱟᱱᱟ, ᱛᱚ ᱭᱟᱨ ᱞᱟᱛᱟᱨ ᱨᱮ ᱡᱚᱛᱚ ᱨᱮᱭᱟᱜ ᱰᱤᱥᱠᱨᱤᱯᱥᱚᱱ ᱨᱮ ᱟᱯᱮ ᱞᱤᱝᱠ ᱯᱮ ᱧᱟᱢᱟ ᱡᱚᱛᱚ ᱵᱷᱤᱰᱤᱭᱳ ᱨᱮᱭᱟᱜ᱾ ᱛᱚ ᱪᱟᱞᱟᱣ ᱠᱟᱛᱮ ᱱᱟᱦᱟᱜ ᱚᱱᱟ ᱪᱮᱱᱮᱞ ᱠᱚ ᱥᱟᱵᱥᱠᱨᱟᱭᱤᱵ ᱠᱟᱜ ᱛᱟᱵᱚᱱ ᱯᱮ, ᱛᱟᱠᱤ ᱟᱠᱚ ᱦᱚᱸ ᱠᱟᱹᱴᱤᱡ ᱢᱳᱴᱤᱵᱷᱮᱥᱚᱱ ᱠᱚ ᱧᱟᱢ ᱢᱟ ᱟᱨ ᱛᱟᱨᱟ ᱱᱚᱝᱠᱟ ᱟᱵᱚ ᱞᱟᱹᱜᱤᱫ ᱱᱟᱣᱟ ᱱᱟᱣᱟ ᱥᱮᱨᱮᱧ ᱠᱚ ᱟᱹᱜᱩ ᱟᱵᱚ ᱢᱟ᱾ ᱟᱨ ᱚᱱᱟ ᱢᱟᱲᱟᱝ ᱛᱮ ᱡᱩᱫᱤ ᱱᱚᱣᱟ ᱪᱮᱱᱮᱞ ᱨᱮᱯᱮ ᱱᱟᱣᱟ ᱜᱮᱭᱟ ᱟᱨ ᱤᱧ ᱯᱷᱟᱨᱥᱴ ᱴᱟᱭᱤᱢ ᱯᱮ ᱧᱮᱞᱤᱧ ᱠᱟᱱᱟ, ᱛᱚ ᱯᱷᱟᱴᱟᱯᱷᱟᱴ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱚᱱ ᱠᱟᱜ ᱯᱮ, ᱛᱟᱠᱤ ᱵᱟᱨ ᱵᱟᱨ ᱟᱵᱚ ᱱᱚᱝᱠᱟ ᱵᱚᱱ ᱧᱟᱯᱟᱢᱟ ᱱᱟᱣᱟ ᱱᱟᱣᱟ ᱥᱮᱨᱮᱧ ᱥᱟᱶᱛᱮ᱾ ᱛᱚ ᱡᱟᱹᱥᱛᱤ ᱵᱟᱝ ᱜᱷᱟᱹᱲᱤ ᱠᱟᱛᱮ ᱫᱮᱞᱟ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱛᱚ ᱛᱮᱦᱮᱧᱟᱜ ᱡᱚᱛᱚ ᱠᱷᱚᱱ ᱢᱟᱲᱟᱝ ᱨᱮᱭᱟᱜ ᱥᱮᱨᱮᱧ ᱦᱩᱭᱩᱜ ᱠᱟᱱᱟ ᱯᱮᱱᱰᱚᱢ ᱯᱟᱞᱟ ᱥᱟᱸᱜᱟᱛ᱾ ᱱᱚᱣᱟ ᱱᱟᱦᱟᱜ ᱜᱮ ᱥᱮᱨᱮᱧ ᱟᱠᱟᱫ ᱟᱵᱚ ᱡᱩᱱᱤᱭᱟᱨ ᱥᱤᱝᱜᱟᱨ ᱢᱮᱱᱟᱜ ᱠᱤᱱᱟ ᱟᱡᱚᱭ ᱥᱚᱨᱮᱱ ᱟᱨ ᱟᱹᱠᱤᱱ ᱥᱟᱶᱛᱮ ᱢᱮᱱᱟᱜ ᱠᱤᱱᱟ ᱠᱟᱹᱨᱢᱤ ᱥᱚᱨᱮᱱ ᱛᱟᱹᱠᱤᱱ᱾ ᱟᱨ ᱱᱚᱣᱟ ᱨᱮ ᱡᱟᱦᱟᱸ ᱞᱤᱨᱤᱠᱥ ᱠᱤᱱ ᱮᱢ ᱟᱠᱟᱫᱼᱟ ᱪᱚᱱᱫᱨᱟᱭ ᱠᱤᱥᱠᱩ ᱜᱚᱢᱠᱮ ᱛᱟᱹᱠᱤᱱ, ᱟᱨ ᱡᱟᱦᱟᱸ ᱫᱚ ᱱᱟᱦᱟᱜ ᱢᱤᱭᱩᱡᱤᱠ ᱠᱟᱛᱮ ᱪᱮᱠᱟ ᱫᱤᱞᱤᱯ ᱥᱭᱟᱢ, ᱟᱨ ᱱᱚᱣᱟ ᱨᱮ ᱱᱟᱦᱟᱜ ᱯᱨᱚᱰᱭᱩᱥᱟᱨ ᱞᱮᱠᱟᱛᱮ ᱢᱮᱱᱟᱜ ᱠᱤᱱᱟ ᱢᱮᱜᱷᱱᱟ ᱥᱚᱨᱮᱱ ᱜᱚᱢᱠᱮ ᱛᱟᱹᱠᱤᱱ᱾ ᱛᱚ ᱥᱮᱨᱮᱧ ᱟᱹᱰᱤ ᱯᱷᱮᱱᱴᱟᱥᱴᱤᱠ ᱦᱩᱭ ᱠᱟᱱᱟ, ᱟᱥᱟᱧ ᱟᱯᱮ ᱡᱚᱛᱚ ᱯᱮ ᱠᱩᱥᱤᱭᱟᱜᱼᱟ᱾ ᱱᱚᱣᱟ ᱥᱮᱨᱮᱧ ᱱᱟᱦᱟᱜ ᱟᱵᱚ ᱵᱚᱱ ᱧᱟᱢ ᱫᱟᱲᱮᱭᱟᱜᱼᱟ ᱥᱟᱹᱨᱤ ᱥᱟᱨᱱᱟ ᱯᱨᱚᱰᱟᱠᱥᱚᱱ ᱭᱩᱴᱩᱵᱽ ᱪᱮᱱᱮᱞ ᱨᱮ᱾ ᱛᱚ ᱫᱮᱞᱟ ᱟᱸᱡᱚᱢ ᱯᱮ ᱟᱨ ᱮᱱᱡᱚᱭ ᱛᱟᱵᱚᱱ ᱯᱮ᱾ ᱯᱷᱮᱥᱚᱱ ᱯᱷᱮᱱᱥᱤ ᱥᱟᱹᱲᱤᱢ ᱵᱟᱸᱫᱮ ᱫᱚ, ᱯᱮᱱᱰᱨᱚᱢ ᱯᱟᱞᱟᱥ ᱜᱮᱱᱟᱢ ᱞᱟᱜᱟᱣ ᱫᱚ᱾ ᱯᱷᱮᱥᱚᱱ ᱯᱷᱮᱱᱥᱤ ᱥᱟᱹᱲᱤᱢ ᱵᱟᱸᱫᱮ ᱫᱚ, ᱯᱮᱱᱰᱨᱚᱢ ᱯᱟᱞᱟᱥ ᱜᱮᱱᱟᱢ ᱞᱟᱜᱟᱣ ᱫᱚ᱾ ᱮ ᱥᱟᱸᱜᱟᱛ ᱥᱟᱹᱨᱤ ᱪᱮ ᱦᱚᱲ ᱜᱮᱠᱚ ᱞᱟᱹᱭ ᱫᱚ, ᱪᱷᱟᱲᱟᱣ ᱪᱷᱩᱭᱟ ᱯᱩᱴᱷᱤ ᱞᱮᱠᱟᱢ ᱧᱮᱞᱚᱜ ᱠᱟᱱᱟ ᱫᱚ᱾ ᱢᱟᱥᱮ ᱮ ᱥᱟᱸᱜᱟᱛ ᱥᱟᱹᱨᱤ ᱪᱮ ᱦᱚᱲ ᱜᱮᱠᱚ ᱞᱟᱹᱭ ᱫᱚ, ᱪᱷᱟᱲᱟᱣ ᱪᱷᱩᱭᱟ ᱯᱩᱴᱷᱤ ᱞᱮᱠᱟᱢ ᱧᱮᱞᱚᱜ ᱠᱟᱱᱟ ᱫᱚ᱾ ᱯᱤᱭᱚᱨ ᱰᱟᱺᱜᱩᱣᱟᱹ ᱠᱚᱲᱟᱢ ᱞᱟᱹᱭᱚᱜ ᱫᱚ, ᱯᱤᱨᱞᱤ ᱯᱩᱴᱟᱹ ᱠᱟᱪᱟᱢ ᱫᱷᱩᱛᱤ ᱫᱚ᱾ ᱯᱤᱭᱚᱨ ᱰᱟᱺᱜᱩᱣᱟᱹ ᱠᱚᱲᱟᱢ ᱞᱟᱹᱭᱚᱜ ᱫᱚ, ᱯᱤᱨᱞᱤ ᱯᱩᱴᱟᱹ ᱠᱟᱪᱟᱢ ᱫᱷᱩᱛᱤ ᱫᱚ᱾ ᱮ ᱥᱟᱸᱜᱟᱛ ᱥᱟᱹᱨᱤ ᱜᱮ ᱦᱚᱲ ᱜᱮᱠᱚ ᱞᱟᱹᱭ ᱫᱚ, ᱨᱚᱦᱚᱲ ᱡᱚᱡᱚ ᱞᱮᱠᱟᱢ ᱧᱮᱞᱚᱜ ᱠᱟᱱᱟ ᱫᱚ᱾ ᱢᱟᱥᱮ ᱮ ᱥᱟᱸᱜᱟᱛ ᱥᱟᱹᱨᱤ ᱜᱮ ᱦᱚᱲ ᱜᱮᱠᱚ ᱞᱟᱹᱭ ᱫᱚ, ᱨᱚᱦᱚᱲ ᱡᱚᱡᱚ ᱞᱮᱠᱟᱢ ᱧᱮᱞᱚᱜ ᱠᱟᱱᱟ ᱫᱚ᱾ ᱛᱚ ᱟᱵᱚᱣᱟᱜ ᱢᱟᱲᱟᱝ ᱥᱮᱱᱟᱜ ᱥᱮᱨᱮᱧ ᱦᱩᱭᱩᱜ ᱠᱟᱱᱟ ᱦᱩᱰᱤᱧ ᱦᱩᱰᱤᱧ ᱴᱚᱞᱟ᱾ ᱛᱚ ᱱᱚᱣᱟ ᱨᱮᱱᱟᱜ ᱥᱤᱝᱜᱟᱨ ᱞᱮᱠᱟᱛᱮ ᱢᱮᱱᱟᱜ ᱠᱤᱱᱟ, ᱛᱚ ᱵᱟᱰᱟᱭ ᱦᱚᱪᱚ ᱠᱤᱱᱟᱹᱧ, ᱟᱵᱚᱭᱤᱡ ᱥᱟᱱᱛᱟᱞᱤ ᱴᱨᱮᱰᱤᱥᱚᱱᱟᱞ ᱥᱤᱝᱜᱟᱨ ᱢᱮᱱᱟᱜ ᱠᱤᱱᱟ ᱠᱷᱮᱞᱟᱨᱟᱢ ᱟᱨ ᱥᱟᱶᱛᱮ ᱢᱮᱱᱟᱭᱟ ᱦᱚᱯᱚᱱ ᱢᱟᱹᱭ ᱡᱮ ᱴᱩᱰᱩ᱾ ᱛᱚ ᱥᱮᱨᱮᱧ ᱟᱹᱰᱤ ᱯᱷᱮᱱᱴᱟᱥᱴᱤᱠ ᱦᱩᱭ ᱠᱟᱱᱟ ᱟᱨ ᱡᱟᱦᱟᱸ ᱨᱮᱫᱚ ᱱᱚᱣᱟ ᱨᱮ ᱞᱤᱨᱤᱠᱥ ᱠᱤᱱ ᱮᱢ ᱟᱠᱟᱫᱼᱟ ᱱᱟᱨᱟᱱ ᱥᱚᱨᱮᱱ ᱜᱚᱢᱠᱮ ᱛᱟᱹᱠᱤᱱ᱾ ᱛᱚ ᱱᱚᱣᱟ ᱥᱮᱨᱮᱧ ᱱᱟᱦᱟᱜ ᱟᱵᱚ ᱵᱚᱱ ᱧᱟᱢ ᱫᱟᱲᱮᱭᱟᱜᱼᱟ 20 ᱵᱟᱲᱚᱦᱤ ᱚᱯᱷᱤᱥᱤᱭᱟᱞ ᱭᱩᱴᱩᱵᱽ ᱪᱮᱱᱮᱞ ᱨᱮ᱾ ᱛᱚ ᱭᱟᱨ ᱟᱸᱡᱚᱢ ᱞᱮᱯᱮ ᱟᱨ ᱮᱱᱡᱚᱭ ᱛᱟᱵᱚᱱ ᱯᱮ ᱟᱨ ᱠᱚᱢᱮᱱᱴ ᱥᱮᱠᱥᱚᱱ ᱨᱮ ᱞᱟᱹᱭ ᱯᱮ ᱥᱮ ᱱᱟᱦᱟᱜ ᱚᱠᱟ ᱞᱮᱠᱟ ᱦᱩᱭ ᱟᱠᱟᱱᱟ᱾ ᱥᱤᱲᱟᱹ ᱠᱷᱟᱫᱟᱱ ᱵᱩᱨᱩ ᱠᱷᱚᱱ ᱠᱚᱧᱮ ᱢᱮ ᱠᱚᱭᱚᱜᱟ ᱩᱥᱩᱞ ᱵᱩᱨᱩ᱾ ᱟᱹᱛᱩ ᱡᱤᱭᱟᱹᱲ ᱵᱤᱥᱲᱤ, ᱦᱩᱰᱤᱧ ᱦᱩᱰᱤᱧ ᱨᱟᱹᱥᱤ ᱴᱚᱞᱟ ᱟᱹᱛᱩ ᱡᱤᱭᱟᱹᱲ ᱵᱤᱥᱲᱤ᱾ ᱡᱷᱟᱲᱠᱷᱚᱸᱰ ᱡᱟᱯᱟᱜ ᱴᱚᱞᱟ ᱮ ᱫᱟᱫᱟ, ᱦᱩᱰᱤᱧ ᱨᱮᱦᱚᱸ ᱛᱟᱯᱮ ᱴᱚᱞᱟ᱾ ᱡᱷᱟᱲᱠᱷᱚᱸᱰ ᱡᱟᱯᱟᱜ ᱴᱚᱞᱟ ᱮ ᱫᱟᱫᱟ, ᱦᱩᱰᱤᱧ ᱨᱮᱦᱚᱸ ᱛᱟᱯᱮ ᱴᱚᱞᱟ᱾ ᱨᱩᱥᱤᱠᱟ ᱧᱮᱞᱛᱮ ᱥᱮᱱᱚᱜ ᱥᱟᱱᱟᱧ ᱥᱟᱸᱜᱮ ᱰᱟᱺᱜᱩᱣᱟᱹ ᱠᱚᱲᱟ᱾ ᱛᱚ ᱫᱮᱞᱟ ᱵᱟᱲᱦᱟᱣ ᱞᱟᱝ ᱢᱟᱲᱟᱝ ᱥᱮᱱᱟᱜ ᱥᱮᱨᱮᱧ ᱥᱮᱱ᱾ ᱛᱚ ᱱᱚᱣᱟ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱫᱩᱵᱨᱟᱹᱡ ᱟᱹᱛᱩ ᱥᱟᱸᱜᱟᱛ ᱠᱩᱲᱤ᱾ ᱛᱚ ᱱᱚᱣᱟ ᱢᱤᱫ ᱢᱟᱞᱴᱤ ᱥᱤᱝᱜᱟᱨᱥ ᱥᱮᱨᱮᱧ ᱦᱩᱭ ᱠᱟᱱᱟ, ᱡᱟᱦᱟᱸ ᱨᱮᱫᱚ ᱠᱚ ᱥᱮᱨᱮᱧ ᱟᱠᱟᱫᱼᱟ ᱵᱤᱱᱳᱫ ᱦᱮᱢᱵᱨᱚᱢ, ᱨᱚᱵᱤᱱ ᱢᱩᱨᱢᱩ, ᱢᱩᱪᱨᱟᱢ ᱦᱮᱢᱵᱨᱚᱢ, ᱥᱳᱞᱢᱟ ᱥᱚᱨᱮᱱ ᱟᱨ ᱥᱟᱶᱛᱮ ᱢᱮᱱᱟᱭᱟ ᱞᱚᱠᱠᱷᱤ ᱴᱩᱰᱩ᱾ ᱛᱚ ᱟᱹᱰᱤ ᱯᱷᱮᱱᱴᱟᱥᱴᱤᱠ ᱦᱩᱭ ᱠᱟᱱᱟ, ᱡᱟᱦᱟᱸ ᱨᱮᱫᱚ ᱞᱤᱨᱤᱠᱥ ᱱᱟᱜ ᱠᱤᱱ ᱚᱞ ᱟᱠᱟᱫᱼᱟ ᱥᱩᱱᱟᱨᱟᱢ ᱴᱩᱰᱩ ᱜᱚᱢᱠᱮ ᱛᱟᱹᱠᱤᱱ ᱟᱨ ᱱᱚᱣᱟ ᱨᱮ ᱯᱨᱚᱰᱭᱩᱥᱟᱨ ᱞᱮᱠᱟᱛᱮ ᱢᱮᱱᱟᱜ ᱠᱤᱱᱟ ᱞᱟᱠᱷᱟᱱ ᱦᱮᱢᱵᱨᱚᱢ᱾ ᱛᱚ ᱱᱟᱦᱟᱜ ᱱᱚᱣᱟ ᱥᱮᱨᱮᱧ ᱟᱵᱚ ᱵᱚ ᱧᱟᱢ ᱫᱟᱲᱮᱭᱟᱜᱼᱟ ᱠᱩᱪᱩᱢ ᱫᱤᱥᱚᱢ ᱮᱱᱴᱟᱨᱴᱮᱱᱢᱮᱱᱴ ᱭᱩᱴᱩᱵ ᱪᱮᱱᱮᱞ ᱨᱮ᱾ ᱛᱚ ᱟᱥᱚᱜ ᱠᱟᱹᱱᱟᱹᱧ ᱟᱯᱮ ᱯᱮ ᱠᱩᱥᱤᱭᱟᱜᱼᱟ ᱟᱨ ᱯᱮ ᱮᱱᱡᱚᱭᱟ᱾ ᱛᱚ ᱫᱮᱞᱟ ᱵᱚ ᱟᱸᱡᱚᱢ ᱞᱮᱜᱮ᱾ ᱫᱩᱵᱨᱟᱹᱡ ᱟᱹᱛᱩ ᱥᱟᱸᱜᱟᱛ ᱠᱩᱲᱤ ᱟᱹᱰᱤ ᱜᱮᱯᱮ ᱥᱟᱸᱜᱮᱭᱟ, ᱯᱟᱸᱪ ᱠᱷᱟᱸᱰᱤ ᱡᱷᱟᱲᱠᱷᱚᱸᱰ ᱥᱟᱹᱲᱤ ᱫᱮᱥᱤ ᱥᱴᱟᱭᱤᱞ, ᱥᱟᱹᱨᱤᱜᱮ ᱯᱟᱸᱪ ᱠᱷᱟᱸᱰᱤ ᱡᱷᱟᱲᱠᱷᱚᱸᱰ ᱥᱟᱹᱲᱤ ᱫᱮᱥᱤ ᱥᱴᱟᱭᱤᱞ᱾ ᱠᱷᱤᱨᱤ ᱟᱹᱛᱩ ᱥᱟᱸᱜᱟᱛ ᱠᱚᱲᱟ ᱟᱹᱰᱤ ᱜᱮᱯᱮ ᱡᱳᱲᱟ, ᱜᱟᱹᱲᱤ ᱵᱳᱨᱤ ᱥᱟᱹᱥᱤ ᱢᱮᱭᱟᱨ ᱥᱴᱟᱭᱤᱞ, ᱥᱟᱹᱨᱤᱜᱮ ᱜᱟᱹᱲᱤ ᱵᱳᱨᱤ ᱥᱟᱹᱥᱤ ᱢᱮᱭᱟᱨ ᱥᱴᱟᱭᱤᱞ᱾ ᱛᱚ ᱫᱮᱞᱟ ᱵᱟᱲᱦᱟᱣ ᱞᱟᱝ ᱢᱟᱲᱟᱝ ᱥᱮᱱᱟᱜ ᱥᱮᱨᱮᱧ ᱥᱮᱱ᱾ ᱛᱚ ᱱᱚᱣᱟ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱡᱷᱤᱞᱤᱠ ᱞᱤᱯᱤᱨ ᱥᱟᱹᱲᱤ ᱜᱚᱲᱚᱢ ᱱᱟ᱾ ᱛᱚ ᱱᱟᱦᱟᱜ ᱱᱚᱣᱟ ᱨᱮᱜᱮ ᱥᱤᱝᱜᱟᱨ ᱟᱨ ᱡᱚ ᱞᱤᱨᱤᱥᱴ ᱢᱮᱱᱟᱜ ᱠᱤᱱᱟ ᱟᱨ.ᱵᱤ. ᱜᱚᱢᱠᱮ ᱛᱟᱹᱠᱤᱱ, ᱟᱨ ᱡᱟᱦᱟᱸ ᱫᱚ ᱱᱟᱦᱟᱜ ᱢᱤᱭᱩᱡᱤᱠ ᱠᱚ ᱟᱨᱮᱧᱡᱽ ᱠᱟᱜᱼᱟ ᱟᱨ.ᱵᱤ. ᱥᱴᱩᱰᱤᱭᱳ, ᱡᱚ ᱠᱤ ᱟᱹᱰᱤ ᱱᱟᱯᱟᱭ ᱦᱩᱭ ᱠᱟᱱᱟ᱾ ᱛᱚ ᱟᱥᱚᱜ ᱠᱟᱹᱱᱟᱹᱧ ᱟᱯᱮ ᱱᱚᱣᱟ ᱯᱮ ᱠᱩᱥᱤᱭᱟᱜᱼᱟ᱾ ᱟᱨ ᱱᱟᱦᱟᱜ ᱱᱚᱣᱟ ᱥᱮᱨᱮᱧ ᱟᱵᱚ ᱵᱚᱱ ᱧᱟᱢ ᱫᱟᱲᱮᱭᱟᱜᱼᱟ ᱟᱨ.ᱟᱨ.ᱵᱤ. ᱯᱨᱚᱰᱟᱠᱥᱚᱱ ᱭᱩᱴᱩᱵ ᱪᱮᱱᱮᱞ ᱨᱮ᱾ ᱛᱚ ᱫᱮᱞᱟ ᱵᱚᱱ ᱟᱸᱡᱚᱢ ᱞᱮᱜᱮ ᱟᱨ ᱮᱱᱡᱚᱭ ᱛᱟᱵᱚᱱ ᱯᱮ᱾ ᱡᱷᱤᱞᱤᱠ ᱞᱤᱯᱤᱨ ᱥᱟᱹᱲᱤ ᱜᱚᱲᱚᱢ ᱱᱟ, ᱠᱟᱥᱚ ᱟᱛᱮ ᱵᱟᱸᱫᱮ ᱟᱠᱟᱱᱟ᱾ ᱡᱷᱤᱞᱤᱠ ᱞᱤᱯᱤᱨ ᱥᱟᱹᱲᱤ ᱜᱚᱲᱚᱢ ᱱᱟ, ᱠᱟᱥᱚ ᱟᱛᱮ ᱵᱟᱸᱫᱮ ᱟᱠᱟᱱᱟ᱾ ᱯᱤᱨᱤᱞ ᱯᱤᱨᱤᱞᱟᱢ ᱫᱚ ᱜᱚᱲᱚᱢ ᱱᱟ, ᱚᱠᱟ ᱛᱮ ᱫᱚ ᱢᱟᱥᱮᱢ ᱥᱮᱱᱚᱜ ᱠᱟᱱᱟ? ᱯᱤᱨᱤᱞ ᱯᱤᱨᱤᱞᱟᱢ ᱫᱚ ᱜᱚᱲᱚᱢ ᱱᱟ, ᱚᱠᱟ ᱛᱮ ᱫᱚ ᱢᱟᱥᱮᱢ ᱥᱮᱱᱚᱜ ᱠᱟᱱᱟ? ᱫᱮᱞᱟ ᱵᱟᱰᱟᱭ ᱞᱮᱱᱟ ᱢᱟᱲᱟᱝ ᱥᱮᱱᱟᱜ ᱥᱮᱨᱮᱧ ᱥᱮᱱ᱾ ᱛᱚ ᱱᱚᱣᱟ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱢᱮᱫ ᱥᱟᱢᱟᱝ ᱨᱮ᱾ ᱛᱚ ᱱᱟᱦᱟᱜ ᱱᱚᱣᱟ ᱨᱮᱠᱤᱱ ᱥᱮᱨᱮᱧ ᱟᱠᱟᱫᱼᱟ ᱯᱷᱟᱹᱜᱩᱨᱟᱢ ᱟᱨ ᱟᱹᱠᱤᱱ ᱥᱟᱶᱛᱮ ᱢᱮᱱᱟᱜ ᱠᱤᱱᱟ ᱟᱞᱤᱵᱟ᱾ ᱟᱨ ᱱᱚᱣᱟ ᱨᱮ ᱱᱟᱦᱟᱜ ᱞᱤᱨᱤᱠᱥ ᱠᱤᱱ ᱮᱢ ᱟᱠᱟᱫᱼᱟ ᱜᱚᱢᱠᱮ ᱯᱷᱟᱹᱜᱩᱨᱟᱢ ᱛᱟᱹᱠᱤᱱ ᱜᱮ᱾ ᱟᱨ ᱱᱟᱦᱟᱜ ᱱᱚᱣᱟ ᱨᱮ ᱟᱵᱚ ᱯᱷᱩᱞ ᱵᱷᱤᱰᱤᱭᱳ ᱵᱚᱱ ᱧᱟᱢ ᱫᱟᱲᱮᱭᱟᱜᱼᱟ BBC entertainment YouTube channel ᱨᱮ᱾ ᱛᱚ ᱟᱨ ᱫᱮᱞᱟ ᱵᱚᱱ ᱟᱸᱡᱚᱢ ᱞᱮᱜᱮ ᱟᱨ ᱮᱱᱡᱚᱭ ᱛᱟᱵᱚᱱ ᱯᱮ᱾ ᱥᱟᱢᱟᱝ ᱨᱮ ᱜᱟᱛᱮ ᱞᱤᱦᱤ ᱥᱚᱦᱚᱭ ᱞᱚᱥᱚᱭ ᱯᱟᱨᱚᱢᱮ᱾ ᱤᱧᱟᱜ ᱢᱚᱱᱮ ᱡᱤᱣᱤ ᱜᱟᱛᱮ ᱟᱢᱟᱜ ᱜᱮᱢ ᱵᱟᱹᱲᱤᱡ ᱠᱮᱜᱼᱟ᱾ ᱤᱧᱟᱜ ᱢᱚᱱᱮ ᱡᱤᱣᱤ ᱜᱟᱛᱮ ᱟᱢᱟᱜ ᱜᱮᱢ ᱵᱟᱹᱲᱤᱡ ᱠᱮᱜᱼᱟ᱾ ᱢᱚᱱᱮ ᱢᱮᱱᱟᱜ ᱛᱤᱧᱟ ᱜᱟᱛᱮ, ᱜᱚᱨᱚᱡᱽ ᱢᱮᱱᱟᱜ ᱛᱤᱧᱟ᱾ ᱢᱚᱱᱮ ᱢᱮᱱᱟᱜ ᱛᱤᱧᱟ ᱜᱟᱛᱮ, ᱜᱚᱨᱚᱡᱽ ᱢᱮᱱᱟᱜ ᱛᱤᱧᱟ᱾ ᱟᱢᱟᱜ ᱢᱚᱱᱮ ᱡᱤᱣᱤ ᱜᱟᱛᱮ, ᱤᱧ ᱫᱩᱧ ᱵᱟᱹᱲᱤᱡ ᱛᱟᱢᱟ᱾ ᱛᱚ ᱫᱮᱞᱟ ᱵᱟᱲᱦᱟᱣ ᱞᱟᱝ ᱢᱟᱲᱟᱝ ᱥᱮᱱᱟᱜ ᱥᱮᱨᱮᱧ ᱥᱮᱱ᱾ ᱛᱚ ᱱᱚᱣᱟ ᱥᱮᱨᱮᱧ ᱧᱩᱛᱩᱢ ᱦᱩᱭᱩᱜ ᱠᱟᱱᱟ ᱜᱟᱰᱟ ᱤᱪᱟᱹᱜ᱾ ᱛᱚ ᱱᱚᱣᱟ ᱨᱮ ᱥᱤᱝᱜᱟᱨ ᱞᱮᱠᱟᱛᱮ ᱢᱮᱱᱟᱜ ᱠᱤᱱᱟ ᱚᱡᱚᱭ ᱥᱚᱨᱮᱱ ᱟᱨ ᱟᱹᱠᱤᱱ ᱥᱟᱶᱛᱮ ᱢᱮᱱᱟᱜ ᱠᱤᱱᱟ ᱰᱮᱞᱢᱟ ᱠᱤᱥᱠᱩ ᱥᱚᱨᱮᱱ᱾ ᱟᱨ ᱡᱟᱦᱟᱸ ᱫᱚ ᱱᱚᱣᱟ ᱨᱮ ᱱᱟᱦᱟᱜ ᱞᱤᱨᱤᱠᱥ ᱠᱤᱱ ᱮᱢ ᱟᱠᱟᱫᱼᱟ ᱪᱮᱛᱚᱱ ᱮᱱ ᱫᱤᱯᱩ᱾ ᱟᱨ ᱱᱚᱣᱟ ᱨᱮ ᱡᱟᱦᱟᱸ ᱯᱨᱚᱰᱭᱩᱥᱟᱨ ᱞᱮᱠᱟᱛᱮ ᱢᱮᱱᱟᱜ ᱠᱤᱱᱟ ᱢᱟᱨᱟᱝ ᱫᱟᱫᱟ ᱜᱚᱢᱠᱮ ᱛᱟᱹᱠᱤᱱ᱾ ᱟᱨ ᱱᱚᱣᱟ ᱨᱮ ᱥᱮᱨᱮᱧ ᱦᱚᱸ ᱟᱵᱚ ᱵᱚᱱ ᱧᱟᱢ ᱫᱟᱲᱮᱭᱟᱜᱼᱟ ᱢᱟᱨᱟᱝ ᱫᱟᱫᱟ ᱯᱨᱚᱰᱟᱠᱥᱚᱱ ᱭᱩᱴᱩᱵᱽ ᱪᱮᱱᱮᱞ ᱨᱮ᱾ ᱛᱚ ᱟᱥᱚᱜ ᱠᱟᱹᱱᱟᱹᱧ ᱱᱚᱣᱟ ᱥᱮᱨᱮᱧ ᱯᱮ ᱮᱱᱡᱚᱭᱟ ᱟᱨ ᱯᱮ ᱠᱩᱥᱤᱭᱟᱜᱼᱟ᱾ ᱛᱚ ᱫᱮᱞᱟ ᱵᱚᱱ ᱟᱸᱡᱚᱢ ᱞᱮᱜᱮ᱾ ᱤᱧᱟᱜ ᱢᱚᱱᱮ ᱜᱷᱟᱱᱮ ᱜᱷᱟᱱᱮ ᱯᱟᱭᱨᱟ ᱵᱟᱲᱟᱭᱟ, ᱜᱟᱰᱟ ᱤᱪᱟᱹᱜ ᱞᱮᱠᱟ ᱟᱢᱨᱮ ᱴᱮᱸᱰᱟᱨ ᱥᱟᱱᱟᱭᱟ᱾ ᱵᱟᱭᱟᱨ ᱢᱚᱱᱮ ᱡᱷᱟᱹᱞᱤᱭᱮᱱᱟ, ᱡᱩᱣᱟᱹᱱ ᱰᱟᱹᱨᱮ ᱵᱟᱸᱫᱟᱭᱮᱱᱟ᱾ ᱵᱟᱭᱟᱨ ᱢᱚᱱᱮ ᱡᱷᱟᱹᱞᱤᱭᱮᱱᱟ, ᱡᱩᱣᱟᱹᱱ ᱰᱟᱹᱨᱮ ᱵᱟᱸᱫᱟᱭᱮᱱᱟ᱾ ᱥᱟᱥᱟᱝ ᱞᱮᱠᱟ ᱜᱟᱵᱟᱣᱮᱱᱟ ᱫᱩᱞᱟᱹᱲ, ᱥᱟᱥᱟᱝ ᱞᱮᱠᱟ ᱜᱟᱵᱟᱣᱮᱱᱟ᱾ ᱥᱟᱥᱟᱝ ᱞᱮᱠᱟ ᱜᱟᱵᱟᱣᱮᱱᱟ ᱫᱩᱞᱟᱹᱲ, ᱥᱟᱥᱟᱝ ᱞᱮᱠᱟ ᱜᱟᱵᱟᱣᱮᱱᱟ᱾ ᱤᱧᱟᱜ ᱢᱚᱱᱮ ᱜᱷᱟᱱᱮ ᱜᱷᱟᱱᱮ ᱩᱰᱟᱹᱣ ᱵᱟᱲᱟᱭᱟ, ᱟᱢᱟᱜ ᱫᱩᱞᱟᱹᱲ ᱰᱟᱹᱨᱮ ᱜᱷᱟᱱᱮ ᱟᱵᱚᱜ ᱥᱟᱱᱟᱭᱟ᱾ ᱤᱧᱟᱜ ᱢᱚᱱᱮ ᱜᱷᱟᱱᱮ ᱜᱷᱟᱱᱮ ᱩᱰᱟᱹᱣ ᱵᱟᱲᱟᱭᱟ᱾ ᱛᱚ ᱭᱟᱨ ᱯᱷᱟᱭᱱᱟᱞᱤ ᱚᱱᱟ ᱥᱮᱨᱮᱧ ᱨᱮᱵᱚ ᱦᱮᱡ ᱥᱮᱴᱮᱨ ᱮᱱᱟ, ᱡᱟᱦᱟᱸ ᱫᱚ ᱟᱯᱮ ᱵᱮᱥᱟᱵᱨᱤ ᱥᱮ ᱢᱚᱛᱞᱚᱵ ᱟᱹᱰᱤ ᱛᱟᱺᱜᱤ ᱛᱟᱲᱟᱜ ᱨᱮᱯᱮ ᱛᱟᱦᱮᱸ ᱠᱟᱱᱟ᱾ ᱛᱚ ᱱᱚᱣᱟ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱳ ᱢᱟ ᱜᱳ ᱴᱨᱩ ᱞᱟᱵᱷ᱾ ᱛᱚ ᱱᱟᱦᱟᱜ ᱱᱚᱣᱟ ᱠᱤᱱ ᱥᱮᱨᱮᱧ ᱟᱠᱟᱫᱼᱟ ᱵᱚᱵᱤ ᱥᱤᱝ ᱟᱨ ᱡᱟᱦᱟᱸ ᱨᱮᱫᱚ ᱞᱤᱨᱤᱠᱥ ᱠᱤᱱ ᱚᱞ ᱟᱠᱟᱫᱼᱟ ᱯᱨᱚᱫᱤᱯ ᱯᱩᱨᱛᱤ ᱟᱨ ᱵᱚᱵᱤ ᱥᱤᱝ᱾ ᱛᱚ ᱱᱚᱣᱟ ᱨᱮ ᱡᱚ ᱢᱤᱭᱩᱡᱤᱠ ᱠᱚᱢᱯᱳᱡᱟᱨ ᱢᱮᱱᱟᱜ ᱠᱤᱱᱟ ᱵᱚᱵᱤ ᱥᱤᱝ ᱜᱚᱢᱠᱮ ᱛᱟᱹᱠᱤᱱ, ᱪᱚ ᱟᱹᱰᱤ ᱯᱷᱮᱱᱴᱟᱥᱴᱤᱠ ᱦᱩᱭ ᱠᱟᱱᱟ᱾ ᱟᱥᱚᱜ ᱠᱟᱹᱱᱟᱹᱧ ᱟᱯᱮ ᱯᱮ ᱠᱩᱥᱤᱭᱟᱜᱼᱟ᱾ ᱟᱨ ᱫᱮᱞᱟ ᱵᱚᱱ ᱟᱸᱡᱚᱢᱟ ᱟᱨ ᱮᱱᱡᱚᱭ ᱛᱟᱵᱚᱱ ᱯᱮ᱾ ᱫᱤᱱ ᱠᱟᱹᱢᱤ ᱵᱟᱹᱜᱤ ᱠᱟᱛᱮ ᱟᱢ ᱥᱟᱞᱟᱜ ᱧᱟᱯᱟᱢ ᱞᱮᱱ, ᱮᱱ ᱨᱮᱦᱚᱸ ᱪᱮᱫ ᱞᱮᱠᱟ ᱫᱩᱞᱟᱹᱲ ᱨᱤᱧ ᱯᱷᱮᱞ ᱮᱱ᱾ ᱫᱤᱱ ᱠᱟᱹᱢᱤ ᱵᱟᱹᱜᱤ ᱠᱟᱛᱮ ᱟᱢ ᱥᱟᱞᱟᱜ ᱧᱟᱯᱟᱢ ᱞᱮᱱ, ᱮᱱ ᱨᱮᱦᱚᱸ ᱪᱮᱫ ᱞᱮᱠᱟ ᱫᱩᱞᱟᱹᱲ ᱨᱤᱧ ᱯᱷᱮᱞ ᱮᱱ᱾ ᱞᱟᱹᱭᱟᱫᱤᱧᱟᱢ ᱤᱧ ᱫᱚ ᱟᱢ ᱡᱮ ᱡᱟᱱᱮ ᱢᱟ, ᱚᱱᱟ ᱠᱷᱟᱹᱛᱤᱨ ᱟᱢ ᱯᱤᱪᱷᱟ ᱨᱮ ᱡᱚᱛᱚ ᱴᱟᱠᱟᱧ ᱵᱚᱨᱵᱟᱫ ᱠᱮᱫ᱾ ᱳ ᱢᱟᱜᱳ ᱴᱩᱨᱩ ᱞᱟᱵᱷ᱾ ᱳ ᱢᱟᱜᱳ ᱴᱩᱨᱩ ᱞᱟᱵᱷ, ᱴᱩᱨᱩ ᱞᱟᱵᱷ ᱠᱟᱛᱮᱧ ᱵᱚᱨᱵᱟᱫ ᱮᱱ᱾ ᱳ ᱢᱟᱥᱮ ᱴᱩᱨᱩ ᱞᱟᱵᱷ, ᱴᱩᱨᱩ ᱞᱟᱵᱷ ᱠᱟᱛᱮᱧ ᱠᱟᱸᱜᱟᱲ ᱮᱱ᱾ ᱛᱚ ᱵᱟᱥ ᱭᱟᱨ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱟ᱾ ᱟᱨ ᱟᱥᱚᱜ ᱠᱟᱹᱱᱟᱹᱧ ᱥᱮ ᱡᱟᱦᱟᱸ ᱜᱮ ᱛᱮᱦᱮᱧᱟᱜ ᱥᱮᱨᱮᱧ ᱠᱚ ᱟᱹᱜᱩ ᱞᱮᱫ ᱛᱟᱦᱮᱱ ᱤᱧ, ᱚᱱᱟ ᱟᱯᱮ ᱡᱚᱛᱚ ᱯᱮ ᱠᱩᱥᱤᱭᱟᱫᱟ ᱟᱨ ᱯᱮ ᱮᱱᱡᱚᱭ ᱠᱮᱜᱼᱟ᱾ ᱛᱚ ᱚᱱᱟ ᱢᱟᱲᱟᱝ ᱛᱮ ᱡᱩᱫᱤ ᱱᱚᱣᱟ ᱪᱮᱱᱮᱞ ᱨᱮᱯᱮ ᱱᱟᱣᱟ ᱜᱮᱭᱟ, ᱮᱱᱠᱷᱟᱱ ᱫᱚ ᱪᱮᱱᱮᱞ ᱯᱷᱴᱟᱯᱷᱴ ᱥᱟᱵᱥᱠᱨᱟᱭᱤᱵ ᱠᱟᱜ ᱯᱮ, ᱟᱨ ᱱᱚᱝᱠᱟ ᱜᱮ ᱱᱟᱣᱟ ᱱᱟᱣᱟ ᱥᱮᱨᱮᱧ ᱟᱯᱮ ᱯᱮ ᱧᱟᱢ ᱫᱟᱲᱮᱭᱟᱜᱼᱟ᱾ ᱟᱨ ᱡᱚ ᱟᱯᱰᱮᱴᱥ ᱛᱟᱦᱮᱸ ᱠᱟᱱᱟ ᱟᱯᱮ ᱞᱟᱹᱜᱤᱫ, ᱛᱚ ᱚᱱᱟ ᱱᱚᱣᱟ ᱠᱟᱱᱟ ᱡᱮ ᱱᱤᱛᱚᱜ ᱱᱟᱦᱟᱜ ᱫᱚᱥᱚᱱ ᱠᱚ ᱥᱮᱴᱮᱨᱚᱜ ᱠᱟᱱᱟ, ᱡᱟᱦᱟᱸ ᱫᱚ ᱵᱟᱰᱟᱭ ᱜᱮᱭᱟ᱾ ᱛᱚ ᱱᱟᱦᱟᱜ ᱱᱚᱣᱟ ᱠᱚ ᱞᱟᱹᱜᱤᱫ ᱟᱯᱮ ᱠᱚ ᱞᱟᱹᱜᱤᱫ ᱥᱮᱨᱮᱧ ᱞᱤᱧ ᱟᱹᱜᱩᱭᱟ᱾ ᱛᱚ ᱠᱚᱢᱮᱱᱴ ᱯᱮ ᱥᱮ ᱟᱯᱮᱭᱟᱜ ᱫᱚᱥᱚᱱ ᱛᱤᱥ ᱢᱮᱱᱟᱜᱼᱟ, ᱚᱠᱟ ᱛᱟᱹᱨᱤᱠᱷ ᱠᱷᱚᱱ ᱮᱦᱚᱵᱚᱜ ᱠᱟᱱᱟ ᱥᱮ ᱚᱠᱟ ᱛᱟᱹᱨᱤᱠᱷ ᱢᱮᱱᱟᱜᱼᱟ᱾ ᱛᱚ ᱟᱹᱞᱤᱧ ᱞᱤᱧ ᱠᱳᱥᱤᱥ ᱥᱮ ᱚᱱᱟ ᱠᱷᱚᱱ ᱢᱟᱲᱟᱝ ᱨᱮ ᱟᱯᱮ ᱠᱚ ᱥᱮᱨᱮᱧ ᱞᱤᱧ ᱥᱮᱴᱮᱨ ᱟᱯᱮ ᱢᱟ᱾ ᱛᱚ ᱢᱩᱪᱟᱹᱫ ᱨᱮ ᱡᱚᱛᱚ ᱠᱚ ᱟᱹᱞᱤᱧ ᱯᱟᱦᱴᱟ ᱥᱮᱱ ᱠᱷᱚᱱ ᱡᱚᱦᱟᱨ ᱟᱨ ᱵᱟᱭ ᱵᱟᱭ᱾